ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱡᱷᱮᱸᱴ ᱵᱚᱸᱜᱟ ᱨᱮᱭᱟᱜ 23 ᱢᱟᱦᱟ, ᱢᱟᱹᱦᱤᱛ ᱧᱩᱦᱩᱢ ᱢᱟᱦᱟ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱤᱧ ᱥᱩᱠᱞᱟᱞ ᱦᱟᱸᱥᱫᱟ᱾ ᱫᱤᱥᱚᱢ ᱨᱤᱱ ᱪᱟᱹᱥᱤ ᱠᱚᱣᱟᱜ ᱵᱷᱟᱹᱞᱟᱹᱭ ᱞᱟᱹᱜᱤᱫ ᱛᱮ ᱟᱡᱟᱜ ᱟᱹᱭᱩᱨ ᱥᱩᱛᱩᱜ ᱠᱮᱱᱫᱨᱚ ᱥᱚᱨᱠᱟᱨ ᱫᱚ ᱠᱟᱛᱷᱟᱭ ᱮᱢ ᱩᱨᱤᱡ ᱟᱠᱟᱫᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱮᱱᱰᱤᱮ ᱡᱳᱴ ᱥᱚᱨᱠᱟᱨᱟᱜ 11 ᱥᱮᱨᱢᱟ ᱯᱩᱨᱟᱹᱣ ᱞᱟᱥᱟᱲᱦᱮᱫ ᱛᱮ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱼᱟ ᱡᱮ ᱟᱹᱰᱤ ᱟᱸᱴ ᱠᱷᱟᱴᱟᱣ ᱠᱟᱛᱮ ᱡᱟᱦᱟᱸᱭ ᱠᱚ ᱯᱷᱚᱥᱚᱞ ᱟᱨᱡᱟᱣ ᱛᱟᱞᱟᱛᱮ ᱫᱤᱥᱚᱢ ᱦᱚᱲ ᱠᱚᱣᱟᱜ ᱡᱚᱢᱟᱜ ᱧᱩᱣᱟᱜ ᱠᱚ ᱡᱚᱜᱟᱣᱮᱫᱼᱟ, ᱩᱱᱠᱩ ᱪᱟᱹᱥᱤ ᱠᱚ ᱞᱟᱹᱜᱤᱫ ᱠᱟᱹᱢᱤ ᱫᱟᱲᱮ ᱫᱚ ᱟᱡᱟᱜ ᱥᱚᱨᱠᱟᱨ ᱴᱷᱮᱱ ᱟᱹᱰᱤ ᱛᱮᱫ ᱜᱮ ᱜᱚᱨᱚᱵᱽ ᱨᱮᱭᱟᱜ ᱠᱟᱱᱟ᱾ ᱫᱟᱨᱟᱭ ᱠᱟᱱ ᱫᱤᱱ ᱨᱮᱦᱚᱸ ᱚᱱᱠᱟ ᱞᱮᱠᱟ ᱜᱮ ᱟᱡᱟᱜ ᱥᱚᱨᱠᱟᱨ ᱫᱚ ᱪᱟᱹᱥᱤ ᱠᱚ ᱞᱟᱹᱜᱤᱫ ᱛᱮ ᱵᱷᱟᱹᱞᱟᱹᱭ ᱟᱱᱟᱜ ᱠᱟᱹᱢᱤ ᱠᱚᱠᱚ ᱠᱟᱹᱢᱤ ᱤᱫᱤᱭᱟ ᱢᱮᱱᱛᱮ ᱩᱱᱤ ᱫᱚ ᱟᱥᱣᱟᱥ ᱮ ᱮᱢ ᱟᱠᱟᱫᱼᱟ᱾ ᱠᱮᱱᱫᱨᱤᱭᱚ ᱪᱟᱥᱵᱟᱥ ᱟᱨ ᱪᱟᱹᱥᱤ ᱵᱷᱟᱹᱞᱟᱹᱭ ᱰᱤᱯᱟᱨᱴ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱦᱚᱸ ᱛᱮᱦᱮᱧ ᱢᱚᱫᱽᱫᱷᱚ ᱯᱨᱚᱫᱮᱥ ᱯᱚᱱᱚᱛ ᱨᱮᱭᱟᱜ ᱥᱮᱦᱚᱨ ᱟᱨ ᱤᱪᱷᱟᱣᱟᱨ ᱨᱮ ᱥᱟᱯᱲᱟᱣ ᱟᱠᱟᱱ ᱛᱤᱱᱤᱱ ᱟᱠᱷᱲᱟ ᱨᱮ ᱥᱮᱞᱮᱫᱚᱜᱼᱟ᱾ ᱩᱱᱤ ᱫᱚ ᱢᱩᱠᱷᱭᱚᱢᱚᱱᱛᱨᱤ ᱢᱟᱱᱚᱛᱟᱱ ᱰᱚᱠᱴᱚᱨ ᱢᱳᱦᱚᱱ ᱡᱟᱫᱚᱵ ᱥᱟᱞᱟᱜ 51 ᱠᱳᱴᱤ ᱠᱷᱚᱱ ᱦᱚᱸ ᱡᱟᱹᱥᱛᱤ ᱴᱟᱠᱟ ᱨᱮᱭᱟᱜ ᱩᱛᱱᱟᱹᱣ ᱟᱱᱟᱜ ᱯᱟᱱᱛᱷᱟ ᱠᱚ ᱨᱮᱭᱟᱜ ᱵᱩᱱᱤᱭᱟᱹᱫ ᱫᱷᱤᱨᱤ ᱵᱤᱫ ᱥᱟᱹᱜᱩᱱᱟ᱾ ᱤᱪᱷᱟᱣᱟᱨ ᱨᱮ ᱵᱤᱠᱚᱥᱤᱛᱚ ᱠᱨᱤᱥᱤ ᱥᱚᱝᱠᱚᱞᱯᱚ ᱚᱵᱷᱤᱡᱟᱱ ᱨᱮ ᱞᱮᱠᱪᱟᱨ ᱵᱮᱜᱚᱨ ᱦᱚᱸ ᱢᱟᱱᱚᱛᱟᱱ ᱪᱳᱣᱦᱟᱱ ᱫᱚ ᱵᱷᱳᱣᱠᱷᱮᱫᱤ ᱨᱮᱭᱟᱜ ᱠᱤᱥᱟᱱ ᱪᱳᱣᱯᱟᱞ ᱨᱮ ᱪᱟᱹᱥᱤ ᱠᱚ ᱥᱟᱞᱟᱜ ᱦᱚᱸᱭ ᱨᱚᱯᱚᱲᱟ᱾ 2011-12 ᱠᱷᱚᱱ 2022-23 ᱥᱟᱹᱦᱤᱛ ᱵᱷᱤᱛᱨᱤ ᱨᱮ ᱟᱭ ᱩᱢᱟᱹᱱ 27 ᱠᱳᱴᱤ ᱦᱚᱲ ᱠᱚ ᱨᱮᱸᱜᱮᱡ ᱥᱤᱢᱟᱹ ᱠᱷᱚᱱ ᱨᱟᱠᱟᱵ ᱠᱟᱛᱮ ᱵᱷᱟᱨᱚᱛ ᱫᱚ ᱢᱤᱫ ᱧᱩᱢ ᱟᱱᱟᱜ ᱞᱟᱦᱟᱱᱛᱤ ᱨᱮᱭᱟᱜ ᱱᱤᱥᱟᱹᱱ ᱮ ᱥᱤᱨᱡᱚᱱ ᱠᱮᱫᱼᱟ᱾ ᱵᱤᱥᱥᱚ ᱵᱮᱝᱠ ᱨᱮᱭᱟᱜ ᱦᱟᱞᱮᱱᱟᱜ ᱰᱚᱜᱚᱨ ᱚᱝᱥᱟᱨ 2011-12 ᱥᱟᱹᱦᱤᱛ ᱨᱮ ᱡᱟᱦᱟᱸ ᱨᱮ 34 ᱠᱳᱴᱤ ᱦᱚᱲ ᱨᱮᱸᱜᱮᱡ ᱥᱤᱢᱟᱹ ᱞᱟᱛᱟᱨ ᱨᱮᱠᱚ ᱛᱟᱦᱮᱸ ᱠᱟᱱᱟ, ᱚᱱᱟ ᱜᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱹᱭᱩᱨ ᱥᱩᱛᱩᱜ ᱮᱱᱰᱤᱮ ᱥᱚᱨᱠᱟᱨᱟᱜ 11 ᱥᱮᱨᱢᱟ ᱚᱠᱛᱚ ᱨᱮ ᱢᱚᱴᱷᱮ 7 ᱠᱳᱴᱤ ᱨᱮ ᱥᱮᱴᱮᱨ ᱟᱠᱟᱱᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ, ᱯᱤᱮᱢ ᱩᱡᱡᱚᱞᱟ ᱡᱳᱡᱚᱱᱟ, ᱡᱚᱱ ᱫᱷᱚᱱ ᱟᱨ ᱟᱭᱩᱥᱢᱟᱱ ᱵᱷᱟᱨᱚᱛ ᱞᱮᱠᱟᱱ ᱧᱩᱢᱟᱱᱟᱜ ᱢᱟᱱᱣᱟ ᱵᱷᱟᱹᱞᱟᱹᱭ ᱯᱟᱱᱛᱷᱟ ᱠᱚ ᱠᱷᱟᱹᱛᱤᱨ ᱜᱮ ᱚᱱᱟ ᱩᱛᱱᱟᱹᱣ ᱫᱚ ᱦᱩᱭ ᱟᱠᱟᱱᱟ ᱢᱮᱱᱛᱮ ᱢᱚᱱᱮᱜ ᱠᱟᱱᱟ᱾ ᱰᱟᱠᱛᱟᱨᱤ ᱯᱳᱥᱴ ᱜᱨᱮᱡᱩᱭᱮᱴ ᱛᱷᱚᱠ ᱨᱮ ᱵᱷᱩᱨᱛᱤᱜ ᱞᱟᱹᱜᱤᱫ ᱛᱮ ᱱᱮᱥᱟᱜ ᱱᱤᱴ ᱯᱤᱡᱤ ᱵᱤᱱᱤᱰ ᱫᱚ ᱫᱟᱨᱟᱭ ᱠᱟᱱ ᱟᱜᱚᱥᱴ ᱪᱟᱸᱫᱚ ᱨᱮᱭᱟᱜ 3 ᱢᱟᱹᱦᱤᱛ ᱦᱤᱞᱚᱜ ᱢᱤᱫᱴᱟᱝ ᱥᱤᱯᱴ ᱨᱮᱜᱮ ᱟᱛᱟᱝᱚᱜᱼᱟ᱾ ᱚᱱᱟ ᱫᱚ 15 ᱡᱩᱱ ᱢᱟᱹᱦᱤᱛ ᱦᱤᱞᱳᱜ ᱦᱟᱛᱟᱣ ᱨᱮᱭᱟᱜ ᱠᱟᱛᱷᱟ ᱛᱟᱦᱮᱸ ᱠᱟᱱᱟ᱾ ᱥᱩᱯᱨᱤᱢ ᱠᱳᱨᱴ ᱫᱚ ᱚᱱᱟ ᱵᱤᱱᱤᱰ ᱟᱛᱟᱝ ᱨᱮᱭᱟᱜ ᱟᱸᱜᱤᱵᱷᱟᱨ ᱫᱚ National Board of Examination, NBE, ᱮᱢ ᱟᱠᱟᱣᱫᱮᱭᱟ᱾ ᱥᱩᱯᱨᱤᱢ ᱠᱳᱨᱴ ᱨᱤᱱ ᱵᱤᱪᱟᱹᱨᱤᱭᱟᱹ ᱢᱟᱱᱚᱛᱟᱱ ᱯᱨᱚᱥᱟᱱᱛᱚ ᱠᱩᱢᱟᱨ ᱢᱤᱥᱨᱚ ᱟᱨ ᱵᱤᱪᱟᱹᱨᱤᱭᱟᱹ ᱢᱟᱱᱚᱛᱟᱱ ᱟᱜᱟᱥᱴᱟᱭᱤᱱ ᱡᱚᱨᱡᱽ ᱢᱟᱥᱤᱭᱚ ᱛᱟᱹᱠᱤᱱᱟᱜ ᱵᱮᱧᱪ ᱯᱟᱦᱴᱟ ᱠᱷᱚᱱ ᱞᱟᱹᱭ ᱟᱠᱟᱱᱟ ᱡᱮ ᱱᱟᱣᱟ ᱠᱟᱛᱮ ᱟᱨᱫᱟᱥ ᱜᱟᱱᱚᱜ ᱨᱮᱦᱚᱸ ᱵᱤᱱᱤᱰ ᱟᱛᱟᱝ ᱨᱮᱭᱟᱜ ᱚᱠᱛᱚ ᱥᱤᱢᱟᱹ ᱫᱚ ᱟᱫᱚ ᱵᱟᱝ ᱵᱟᱲᱦᱟᱣᱚᱜᱼᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 30 ᱢᱮ ᱦᱤᱞᱳᱜ ᱥᱩᱯᱨᱤᱢ ᱠᱳᱨᱴ ᱫᱚ ᱱᱤᱴ ᱯᱤᱡᱤ 2025 ᱨᱮᱭᱟᱜ ᱵᱤᱱᱤᱰ ᱫᱚ ᱵᱟᱨᱭᱟ ᱥᱤᱯᱴ ᱵᱚᱫᱚᱞ ᱛᱮ ᱢᱤᱫᱴᱟᱝ ᱥᱤᱯᱴ ᱨᱮ ᱦᱟᱛᱟᱣ ᱞᱟᱹᱜᱤᱫ ᱛᱮ National Board of Examination, NBE, ᱦᱩᱠᱩᱢ ᱟᱠᱟᱣᱫᱮᱭᱟ᱾ ᱛᱮᱦᱮᱧ ᱫᱚ ᱤᱫ ᱩᱞ ᱟᱡᱷᱟ᱾ ᱫᱤᱥᱚᱢ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱮ ᱡᱚᱛᱷᱟᱛ ᱢᱟᱹᱱ ᱥᱟᱞᱟᱜ ᱛᱩᱲᱩᱠ ᱜᱟᱛᱟᱠ ᱨᱤᱱ ᱢᱟᱱᱣᱟ ᱠᱚᱫᱚ ᱟᱠᱚᱣᱟᱜ ᱯᱟᱨᱟᱵᱽ ᱨᱮᱠᱚ ᱥᱮᱞᱮᱫ ᱟᱠᱟᱱᱟ᱾ ᱛᱮᱦᱮᱧ ᱥᱮᱛᱟᱜ ᱠᱷᱚᱱ ᱜᱮ ᱤᱥᱞᱟᱢ ᱫᱷᱚᱨᱚᱢ ᱨᱤᱱ ᱢᱟᱱᱣᱟ ᱠᱚᱫᱚ ᱢᱚᱥᱡᱤᱫ ᱟᱨ ᱤᱫᱽᱜᱟᱦ ᱜᱷᱟᱞᱚᱜ ᱡᱩᱫᱟᱹ ᱡᱩᱫᱟᱹ ᱴᱷᱟᱶ ᱨᱮ ᱠᱷᱟᱥ ᱤᱫᱽ ᱱᱟᱢᱟᱡᱽ ᱨᱮᱠᱚ ᱥᱮᱞᱮᱫ ᱞᱮᱱᱟ᱾ ᱡᱟᱹᱛᱤᱭᱟᱹᱨᱤ ᱨᱟᱡᱽᱱᱟᱜᱟᱨ ᱫᱤᱞᱞᱤ ᱨᱮ ᱤᱫᱽ ᱨᱮᱭᱟᱜ ᱢᱟᱨᱟᱝ ᱡᱚᱢᱮᱞᱟᱭ ᱫᱚ ᱡᱟᱢᱟ ᱢᱚᱥᱡᱤᱫ, ᱯᱷᱚᱛᱮᱯᱩᱨ ᱢᱚᱥᱡᱤᱫ ᱟᱨ ᱥᱟᱦᱤ ᱤᱫᱽᱜᱟᱦ ᱥᱟᱯᱲᱟᱣ ᱞᱮᱱᱟ᱾ ᱚᱱᱟ ᱞᱟᱥᱟᱲᱦᱮᱫ ᱛᱮ ᱚᱸᱰᱮ ᱫᱚ ᱟᱹᱰᱤ ᱠᱚᱰᱟ ᱫᱩᱜ ᱫᱟᱨᱟᱢ ᱵᱮᱵᱚᱥᱛᱷᱟ ᱦᱚᱸ ᱥᱟᱵ ᱟᱠᱟᱱᱟ᱾ ᱠᱳᱞᱠᱟᱛᱟ ᱨᱮᱦᱚᱸ ᱡᱟᱣ ᱞᱮᱠᱟᱜᱮ ᱱᱮᱥᱟᱜ ᱢᱩᱲ ᱟᱠᱷᱲᱟ ᱫᱚ ᱨᱮᱰ ᱨᱳᱰ ᱢᱮᱱᱫᱚ ᱤᱱᱫᱤᱨᱟ ᱜᱟᱱᱫᱷᱤ ᱥᱚᱨᱚᱱᱤ ᱨᱮ ᱥᱟᱯᱲᱟᱣ ᱞᱮᱱᱟ᱾ ᱚᱸᱰᱮ ᱦᱟᱡᱟᱨ ᱦᱟᱡᱟᱨ ᱤᱥᱞᱟᱢ ᱫᱷᱚᱨᱚᱢ ᱨᱤᱱ ᱢᱟᱱᱣᱟ ᱠᱚ ᱤᱫᱽ ᱨᱮᱭᱟᱜ ᱱᱟᱢᱟᱡᱽ ᱨᱮᱠᱚ ᱥᱮᱞᱮᱫ ᱞᱮᱱᱟ᱾ ᱯᱚᱱᱚᱛ ᱨᱮᱭᱟᱜ ᱡᱩᱫᱟᱹ ᱡᱩᱫᱟᱹ ᱡᱤᱞᱟᱹ ᱠᱷᱚᱱ ᱜᱮ ᱤᱫ ᱩᱞ ᱟᱡᱷᱟ ᱢᱮᱱᱮᱠ ᱵᱟᱠᱨᱤᱫ ᱯᱚᱨᱚᱵᱽ ᱢᱟᱱᱟᱣ ᱨᱮᱭᱟᱜ ᱠᱷᱚᱵᱚᱨ ᱧᱟᱢᱚᱜ ᱠᱟᱱᱟ᱾ ᱯᱚᱱᱚᱛ ᱨᱮᱭᱟᱜ ᱫᱚᱥᱟᱨ ᱡᱷᱚᱛᱚ ᱠᱷᱚᱱ ᱢᱟᱨᱟᱝ ᱱᱟᱢᱟᱡᱽ ᱫᱚ ᱢᱟᱞᱫᱟ ᱡᱤᱞᱟᱹ ᱨᱮᱭᱟᱜ ᱥᱩᱡᱟᱯᱩᱨ ᱱᱚᱭᱢᱚᱣᱡᱟ ᱤᱫᱽᱜᱟᱦ ᱢᱚᱭᱫᱟᱱ ᱨᱮ ᱦᱩᱭ ᱮᱱᱟ᱾ ᱚᱸᱰᱮᱱᱟᱜ ᱱᱟᱢᱟᱡᱽ ᱞᱟᱹᱜᱤᱫ ᱛᱮ 34 ᱱᱚᱢᱵᱚᱨ ᱡᱟᱹᱛᱤᱭᱟᱹᱨᱤ ᱥᱚᱲᱚᱠ ᱨᱮ ᱟᱭ ᱩᱢᱟᱹᱱ 3-4 ᱜᱷᱚᱱᱴᱟ ᱜᱟᱹᱰᱤ ᱜᱷᱚᱲᱟ ᱦᱤᱡᱩᱜ ᱥᱮᱱᱚᱜ ᱫᱚ ᱵᱚᱱᱫᱚ ᱛᱟᱦᱮᱸ ᱠᱟᱱᱟ᱾ ᱥᱟᱯᱲᱟᱣ ᱞᱮᱱ ᱱᱟᱢᱟᱡᱽ ᱨᱮ ᱟᱭ ᱩᱢᱟᱹᱱ 1 ᱞᱟᱠᱷ ᱠᱷᱚᱱ ᱦᱚᱸ ᱰᱷᱮᱨ ᱦᱚᱲ ᱠᱚ ᱥᱮᱞᱮᱫ ᱞᱮᱱᱟ᱾ ᱢᱟᱞᱫᱟ ᱡᱤᱞᱟᱹ ᱨᱮ ᱛᱮᱦᱮᱧ ᱡᱩᱫᱟᱹ ᱞᱮᱠᱟᱱᱟᱜ ᱪᱤᱛᱟᱹᱨ ᱦᱚᱸ ᱧᱮᱞ ᱟᱠᱟᱱᱟ᱾ ᱢᱩᱥᱞᱤᱢ ᱢᱚᱦᱤᱞᱟ ᱡᱚᱱᱚᱠᱚᱞᱭᱟᱱ ᱠᱚᱢᱤᱴᱤᱭᱟᱜ ᱠᱩᱨᱩᱢᱩᱴᱩ ᱛᱮ ᱦᱟᱭᱫᱟᱨᱯᱩᱨ ᱮᱞᱟᱠᱟ ᱨᱮ 100 ᱠᱷᱚᱱ ᱦᱚᱸ ᱰᱷᱮᱨ ᱛᱩᱲᱩᱠ ᱜᱟᱛᱟᱠ ᱨᱤᱱ ᱛᱤᱨᱞᱟᱹ ᱠᱚ ᱱᱟᱢᱟᱡᱽ ᱨᱮᱠᱚ ᱥᱮᱞᱮᱫ ᱞᱮᱱᱟ᱾ ᱢᱩᱨᱥᱤᱫᱟᱵᱟᱫᱽ ᱡᱤᱞᱟᱹ ᱨᱮᱭᱟᱜ ᱡᱩᱫᱟᱹ ᱡᱩᱫᱟᱹ ᱢᱚᱥᱡᱤᱫ ᱟᱨ ᱤᱫ ᱢᱚᱭᱫᱟᱱ ᱨᱮ ᱞᱟᱠᱷ ᱞᱟᱠᱷ ᱢᱩᱥᱞᱤᱢ ᱫᱷᱚᱨᱚᱢ ᱨᱤᱱ ᱢᱟᱱᱣᱟ ᱠᱚ ᱤᱫ ᱨᱮᱭᱟᱜ ᱠᱷᱟᱥ ᱱᱟᱢᱟᱡᱽ ᱨᱮᱠᱚ ᱥᱮᱞᱮᱫ ᱟᱠᱟᱱᱟ᱾ ᱵᱚᱦᱚᱨᱚᱢᱯᱩᱨ ᱨᱮ ᱛᱤᱨᱞᱟᱹ ᱠᱚᱦᱚᱸ ᱡᱩᱫᱟᱹᱛᱮ ᱤᱫ ᱱᱟᱢᱟᱡᱽ ᱨᱮᱠᱚ ᱥᱮᱞᱮᱫ ᱞᱮᱱᱟ᱾ ᱥᱤᱞᱤᱜᱩᱲᱤ ᱨᱮᱭᱟᱜ ᱠᱟᱧᱪᱚᱱᱡᱚᱝᱜᱷᱟ ᱥᱴᱮᱰᱤᱭᱟᱢ ᱨᱮ ᱥᱟᱯᱲᱟᱣ ᱞᱮᱱ ᱤᱫ ᱱᱟᱢᱟᱡᱽ ᱨᱮᱦᱚᱸ ᱟᱹᱰᱤ ᱰᱷᱮᱨ ᱤᱥᱞᱟᱢ ᱫᱷᱚᱨᱚᱢ ᱨᱤᱱ ᱦᱚᱲ ᱠᱚ ᱥᱮᱞᱮᱫ ᱞᱮᱱᱟ ᱢᱮᱱᱛᱮ ᱵᱟᱰᱟᱭ ᱟᱠᱟᱱᱟ᱾ ᱚᱸᱰᱮ ᱦᱚᱸ ᱟᱹᱰᱤ ᱠᱚᱰᱨᱟ ᱫᱩᱜ ᱫᱟᱨᱟᱢ ᱵᱮᱵᱚᱥᱛᱷᱟ ᱥᱟᱵ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱞᱳᱠᱥᱚᱵᱷᱟ ᱨᱤᱱᱤᱡ ᱥᱯᱤᱠᱟᱨ ᱢᱟᱱᱚᱛᱟᱱ ᱳᱢ ᱵᱤᱨᱞᱟ, ᱯᱚᱪᱷᱤᱢ ᱵᱟᱝᱞᱟ ᱯᱚᱱᱚᱛ ᱨᱤᱱᱤᱡ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫ ᱵᱳᱥ, ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱟᱠᱚ ᱫᱚ ᱥᱟᱱᱟᱢ ᱤᱥᱞᱟᱢ ᱫᱷᱚᱨᱚᱢ ᱨᱤᱱ ᱢᱟᱱᱣᱟ ᱠᱚᱠᱚ ᱛᱷᱩᱢ ᱟᱠᱟᱣᱟᱫ ᱠᱚᱣᱟ᱾ ᱱᱤᱭᱩ ᱡᱚᱞᱯᱟᱭᱜᱩᱲᱤ ᱛᱷᱟᱱᱟ ᱨᱮᱱ ᱯᱩᱞᱤᱥ ᱫᱚ ᱚᱢᱵᱤᱠᱟᱱᱚᱜᱚᱨ ᱜᱟᱴᱯᱟᱲᱟ ᱮᱞᱟᱠᱟ ᱠᱷᱚᱱ ᱟᱹᱰᱤ ᱰᱷᱮᱨ ᱠᱷᱩᱜ ᱟᱡᱟᱨ ᱨᱮᱭᱟᱜ ᱥᱤᱨᱟᱯ ᱜᱷᱟᱞᱚᱜ MD ᱵᱤᱯᱩᱞ ᱧᱩᱢᱟᱱ ᱢᱤᱫ ᱦᱚᱲ ᱠᱚ ᱮᱨᱮᱥᱴ ᱟᱠᱟᱫᱮᱭᱟ᱾ ᱩᱱᱤ ᱫᱚ ᱯᱷᱩᱞᱵᱟᱲᱤ 2 ᱱᱚᱢᱵᱚᱨ ᱡᱳᱨᱯᱟᱠᱷᱲᱤ ᱮᱞᱟᱠᱟ ᱨᱤᱱᱤᱡ ᱠᱟᱱᱟᱭ᱾ ᱱᱤᱥᱟᱹ ᱨᱮᱭᱟᱜ ᱯᱟᱹᱣᱨᱟᱹ ᱛᱮᱭᱟᱨ ᱞᱟᱹᱜᱤᱫ ᱛᱮᱜᱮ ᱚᱱᱟ ᱥᱤᱨᱟᱯ ᱠᱚᱫᱚ ᱤᱫᱤᱜ ᱠᱟᱱ ᱛᱟᱦᱮᱸᱫᱼᱟ ᱢᱮᱱᱛᱮ ᱞᱟᱹᱞᱤᱥ ᱟᱠᱟᱱᱟ᱾ ᱯᱩᱞᱤᱥ ᱫᱚ ᱛᱮᱦᱮᱧ ᱜᱮ ᱩᱱᱤ ᱡᱚᱞᱯᱟᱭᱜᱩᱲᱤ ᱠᱳᱨᱴ ᱨᱮᱠᱚ ᱥᱟᱢᱟᱝ ᱟᱠᱟᱫᱮᱭᱟ᱾ ᱵᱷᱟᱨᱚᱛ ᱨᱤᱱᱤᱡ ᱥᱯᱤᱱᱟᱨ ᱯᱤᱡᱩᱥ ᱪᱟᱣᱞᱟ ᱫᱚ ᱡᱷᱚᱛᱚᱢ ᱞᱮᱠᱟᱱᱟᱜ ᱠᱨᱤᱠᱮᱴ ᱠᱷᱮᱞᱳᱰ ᱠᱷᱚᱱ ᱡᱤᱨᱟᱹᱣ ᱨᱮᱭᱟᱜ ᱠᱟᱛᱷᱟᱭ ᱪᱷᱟᱹᱴᱭᱟᱹᱨ ᱠᱮᱫᱼᱟ᱾ 20 ᱥᱮᱨᱢᱟ ᱯᱮᱥᱟᱫᱟᱨ ᱠᱨᱤᱠᱮᱴ ᱨᱮ ᱠᱷᱮᱞ ᱛᱟᱭᱚᱢ ᱩᱱᱤ ᱫᱚ ᱠᱨᱤᱠᱮᱴ ᱠᱷᱚᱱᱮ ᱡᱤᱨᱟᱹᱣ ᱮᱱᱟ᱾ 36 ᱥᱮᱨᱢᱟ ᱩᱢᱮᱨᱟᱱ ᱯᱤᱡᱩᱥ ᱪᱟᱣᱞᱟ ᱫᱚ ᱯᱮᱭᱟ ᱢᱚᱬᱮ ᱢᱟᱦᱟᱨᱤ ᱴᱮᱥᱴ, 25 ᱜᱚᱴᱟᱝ 50 ᱳᱵᱷᱟᱨ ᱨᱮᱭᱟᱜ ᱢᱤᱫ ᱢᱟᱦᱟᱨᱤ ᱟᱨ ᱮᱭᱟᱭ ᱜᱚᱴᱟᱝ 20 ᱳᱵᱷᱟᱨ ᱨᱮᱭᱟᱜ T20 cricket ᱠᱷᱮᱞᱳᱰ ᱨᱮ ᱥᱮᱞᱮᱫ ᱞᱮᱱᱟ᱾ ᱯᱤᱡᱩᱥ ᱪᱟᱣᱞᱟ ᱫᱚ 2012 ᱥᱟᱹᱦᱤᱛ ᱥᱨᱤᱞᱚᱝᱠᱟ ᱨᱮ ᱦᱩᱭ ᱞᱮᱱ T20 ᱡᱮᱜᱮᱛ ᱠᱟᱯ ᱠᱨᱤᱠᱮᱴ ᱨᱮ ᱢᱩᱪᱟᱹᱫ ᱫᱷᱟᱣ ᱮ ᱠᱷᱮᱞ ᱟᱠᱟᱫᱼᱟ᱾ ᱤᱱᱟᱹ ᱵᱮᱜᱚᱨ ᱦᱚᱸ ᱪᱟᱣᱞᱟ ᱫᱚ 2007 ᱥᱟᱹᱦᱤᱛ ᱨᱮᱭᱟᱜ ICC T20 ᱡᱮᱜᱮᱛ ᱠᱟᱯ ᱟᱨ 2011 ᱥᱟᱹᱦᱤᱛ ᱨᱮᱭᱟᱜ ICC ᱡᱮᱜᱮᱛ ᱠᱟᱯ ᱠᱨᱤᱠᱮᱴ ᱦᱮᱯᱨᱟᱣ ᱨᱮᱠᱚ ᱡᱤᱛᱠᱟᱹᱨ ᱞᱮᱱ ᱵᱷᱟᱨᱚᱛᱤᱭᱚ ᱫᱚᱞ ᱨᱮᱦᱚᱸ ᱥᱮᱞᱮᱫ ᱮ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱵᱤᱥᱥᱚᱢᱵᱷᱚᱨ ᱥᱚᱨᱮᱱ᱾ ᱯᱩᱠᱩᱨᱤ ᱢᱟ ᱯᱩᱱ ᱠᱚᱬ, ᱫᱟᱜ ᱢᱟ ᱧᱮᱞᱚᱜ ᱦᱮᱸᱫᱮ ᱜᱮ᱾ ᱯᱚᱨᱟᱭᱱᱤ ᱵᱟᱦᱟ ᱟᱠᱟᱱ ᱞᱟᱸᱫᱟ ᱞᱮᱠᱟᱢ ᱧᱮᱞᱚᱜ᱾ ᱯᱚᱨᱟᱭᱱᱤ ᱵᱟᱦᱟ ᱟᱠᱟᱱ ᱞᱟᱸᱫᱟ ᱞᱮᱠᱟ ᱧᱮᱞᱚᱜ᱾ ᱧᱮᱞᱛᱮ ᱢᱚᱱᱮ ᱡᱤᱣᱤ ᱟᱫᱟᱜ, ᱫᱩᱞᱟᱹᱲ ᱜᱮ ᱪᱚᱝ ᱥᱟᱱᱟᱧᱟ᱾ ᱟᱹᱪᱩᱨ ᱵᱤᱦᱩᱨ ᱛᱮᱨᱚᱢ ᱞᱮᱠᱟ ᱪᱩᱢᱟᱹᱲᱟ ᱜᱮ ᱥᱟᱱᱟ᱾ ᱟᱹᱪᱩᱨ ᱵᱤᱦᱩᱨ ᱛᱮᱨᱚᱢ ᱞᱮᱠᱟ ᱪᱩᱢᱟᱹᱲᱟ ᱜᱮ ᱥᱟᱱᱟ᱾ ᱯᱩᱠᱷᱩᱨᱤ ᱢᱟ ᱯᱩᱱ ᱠᱚᱬ, ᱫᱟᱜ ᱢᱟ ᱧᱮᱞᱚᱜ ᱦᱮᱸᱫᱮ ᱜᱮ᱾ ᱯᱚᱭᱨᱟᱱᱤ ᱵᱟᱦᱟ ᱟᱠᱟᱱ ᱞᱟᱸᱫᱟᱭ ᱞᱮᱠᱟ ᱧᱮᱞᱚᱜ᱾ ᱯᱚᱭᱨᱟᱱᱤ ᱵᱟᱦᱟ ᱟᱠᱟᱱ ᱞᱟᱸᱫᱟᱭ ᱞᱮᱠᱟ ᱧᱮᱞᱚᱜ᱾ ᱧᱮᱞᱛᱮ ᱢᱚᱱᱮ ᱡᱤᱣᱤ ᱟᱫᱟ, ᱫᱩᱞᱟᱹᱲ ᱜᱮᱪᱚ ᱥᱟᱱᱟᱧᱟ᱾ ᱟᱹᱪᱩᱨ ᱵᱤᱦᱩᱨ ᱛᱮᱨᱚᱢ ᱞᱮᱠᱟ ᱪᱩᱢᱟᱹᱲᱟ ᱜᱮ ᱥᱟᱱᱟ᱾ ᱟᱹᱪᱩᱨ ᱵᱤᱦᱩᱨ ᱛᱮᱨᱚᱢ ᱞᱮᱠᱟ ᱪᱩᱢᱟᱹᱲᱟ ᱜᱮ ᱥᱟᱱᱟ᱾ ᱯᱩᱠᱷᱩᱨᱤ ᱢᱟ ᱯᱩᱱ ᱠᱚᱬ, ᱫᱟᱜ ᱢᱟ ᱧᱮᱞᱚᱜ ᱦᱮᱸᱫᱮ ᱜᱮ᱾ ᱯᱚᱭᱨᱟᱱᱤ ᱵᱟᱦᱟ ᱟᱠᱟᱱ ᱞᱟᱸᱫᱟᱭ ᱞᱮᱠᱟᱢ ᱧᱮᱞᱚᱜ᱾ ᱯᱚᱭᱨᱟᱱᱤ ᱵᱟᱦᱟ ᱟᱠᱟᱱ ᱞᱟᱸᱫᱟᱭ ᱞᱮᱠᱟᱢ ᱧᱮᱞᱚᱜ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱵᱤᱥᱥᱚᱢᱵᱷᱚᱨ ᱥᱚᱨᱮᱱ᱾ ᱡᱩᱣᱟᱹᱱ ᱠᱚᱣᱟᱜ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱡᱚᱢᱟᱜ ᱥᱟᱧᱪᱟᱣ ᱫᱚᱦᱚ ᱵᱟᱵᱚᱛ ᱤᱧᱟᱹᱜ ᱦᱩᱫᱤᱥ᱾ ᱞᱟᱹᱭ ᱮᱫᱟᱭ ᱫᱟᱹᱠᱷᱤᱱ ᱢᱟᱱᱰᱤ᱾ ᱯᱷᱩᱰ ᱥᱮᱯᱴᱤ ᱥᱮ ᱡᱚᱢᱟᱜ ᱫᱩᱨᱤᱵᱽ ᱨᱩᱠᱷᱤᱭᱟᱹ ᱢᱮᱱᱛᱮ ᱫᱚ ᱢᱤᱫ ᱟᱨ ᱵᱟᱝ ᱟᱭᱢᱟ ᱞᱮᱠᱟᱱ ᱠᱟᱹᱢᱤᱦᱚᱨᱟ ᱥᱟᱯᱲᱟᱣ, ᱡᱟᱦᱟᱸ ᱛᱟᱞᱟᱛᱮ ᱡᱚᱢᱤᱡ ᱟᱜ ᱦᱚᱲᱢᱚ ᱥᱟᱶᱟᱨ ᱱᱟᱯᱟᱭ ᱫᱚᱦᱚ ᱞᱟᱹᱜᱤᱫ ᱛᱮ ᱡᱚᱢᱟᱜ ᱫᱩᱨᱤᱵᱽ ᱠᱷᱚᱱ ᱱᱟᱱᱟ ᱦᱩᱱᱟᱹᱨ ᱥᱤᱨᱡᱟᱹᱜ ᱠᱟᱱ ᱟᱱᱟᱴ ᱟᱨ ᱟᱡᱟᱨ ᱵᱮᱢᱟᱨ ᱠᱷᱚᱱ ᱫᱩᱜ ᱫᱟᱨᱟᱢ ᱜᱮ ᱵᱩᱡᱷᱟᱹᱜᱼᱟ᱾ ᱯᱷᱩᱰ ᱥᱮ ᱡᱚᱢᱟᱜ ᱫᱩᱨᱤᱵᱽ ᱠᱚᱫᱚ ᱟᱵᱚᱱᱟᱜ ᱯᱨᱟᱛᱷᱚᱢᱤᱠ ᱪᱟᱦᱤᱫᱟ ᱠᱟᱱᱟ, ᱪᱮᱫᱟᱜ ᱥᱮ ᱡᱚᱢ ᱧᱩ ᱵᱮᱜᱚᱨ ᱡᱮᱣᱮᱫ ᱛᱟᱦᱮᱱ ᱫᱚ ᱚᱦᱚᱜᱮ᱾ ᱚᱱᱟᱛᱮ ᱡᱚᱢ ᱧᱩ ᱠᱟᱛᱮ ᱜᱮ ᱵᱟᱧᱪᱟᱣ ᱢᱮᱱᱟᱜ ᱵᱚᱱᱟ ᱱᱚᱣᱟ ᱫᱷᱟᱹᱨᱛᱤ ᱨᱮ᱾ ᱥᱩᱥᱚᱢᱚ ᱥᱮ ᱯᱩᱨᱩᱱ ᱟᱱᱟᱜ ᱡᱚᱢᱟᱜ ᱠᱚ ᱡᱚᱢ ᱞᱮᱠᱷᱟᱡ ᱡᱟᱦᱟᱸ ᱞᱮᱠᱟ ᱦᱚᱲᱢᱚ ᱥᱟᱶᱟᱨ ᱵᱩᱜᱤ, ᱠᱮᱴᱮᱡ ᱟᱨ ᱢᱚᱱᱮ ᱡᱤᱣᱤ ᱨᱤᱞᱤᱯᱷᱤᱞᱤ ᱛᱟᱦᱮᱱᱟ, ᱚᱱᱠᱟᱜᱮ ᱵᱟᱹᱲᱤᱡ ᱟᱠᱟᱱ ᱵᱤᱥᱟᱱ ᱟᱹᱛᱷᱟᱹᱣᱲᱤ ᱡᱚᱢ ᱧᱩ ᱛᱮᱦᱚᱸ ᱦᱚᱲᱢᱚ ᱥᱟᱶᱟᱨ ᱵᱟᱹᱲᱤᱡᱚᱜᱼᱟ, ᱮᱢᱚᱱ ᱪᱮᱫ ᱡᱤᱣᱤ ᱦᱚᱸ ᱱᱟᱥᱟᱣ ᱫᱟᱲᱮᱭᱟᱜᱼᱟ᱾ ᱟᱵᱚᱱᱟᱜ ᱦᱚᱲᱢᱚ ᱡᱤᱣᱤ ᱱᱟᱯᱟᱭ ᱟᱨ ᱠᱮᱴᱮᱡ ᱫᱚᱦᱚ ᱞᱟᱹᱜᱤᱫ ᱟᱭᱢᱟ ᱜᱟᱱ ᱱᱤᱨᱟᱹᱭ ᱟᱱᱟᱜ ᱥᱮ ᱯᱩᱨᱩᱱ ᱟᱱᱟᱜ ᱟᱨ ᱯᱩᱥᱴᱤ ᱟᱱᱟᱜ ᱡᱚᱢᱟᱜ ᱫᱩᱨᱤᱵᱽ ᱠᱚ ᱡᱚᱢ ᱞᱟᱹᱠᱛᱤ᱾ ᱥᱩᱥᱚᱢᱚ ᱥᱮ ᱯᱩᱨᱩᱱ ᱟᱱᱟᱜ ᱡᱚᱢᱟᱜ ᱫᱚ ᱱᱚᱣᱟ ᱠᱟᱱᱟ, ᱡᱟᱦᱟᱸ ᱦᱚᱲᱢᱚ ᱨᱮ ᱞᱟᱹᱠᱛᱤᱭᱟᱱ ᱥᱚᱨᱠᱚᱨᱟ, ᱯᱨᱳᱴᱤᱱ, ᱵᱷᱤᱴᱟᱢᱤᱱ, ᱠᱷᱚᱱᱤᱡᱽ ᱟᱨ ᱫᱟᱜ ᱮᱢᱟᱱ ᱥᱟᱱᱟᱢ ᱯᱩᱥᱴᱤ ᱜᱩᱱ ᱛᱮ ᱯᱮᱨᱮᱡ ᱯᱩᱨᱩᱱ ᱛᱟᱦᱮᱱᱟ ᱟᱨ ᱦᱚᱲᱢᱚ ᱨᱮ ᱡᱚᱛᱚ ᱞᱮᱠᱟᱱ ᱯᱩᱥᱴᱤ ᱪᱟᱦᱤᱫᱟ ᱢᱮᱴᱟᱣ ᱠᱟᱛᱮ ᱦᱚᱲᱢᱚ ᱫᱟᱲ ᱢᱟᱠᱟᱲᱮ ᱛᱮᱭᱟᱨᱟ ᱟᱨ ᱦᱚᱲᱢᱚ ᱥᱟᱶᱟᱨ ᱱᱟᱯᱟᱭ ᱛᱟᱦᱮᱱᱟ᱾ ᱢᱮᱱᱠᱷᱟᱱ ᱫᱤᱱ ᱠᱮ ᱫᱤᱱ ᱟᱱᱥᱮᱯᱷ ᱯᱷᱩᱰ ᱥᱮ ᱵᱟᱹᱲᱤᱡ ᱡᱚᱢᱟᱜ ᱦᱚᱲ ᱠᱚᱣᱟᱜ ᱦᱚᱲᱢᱚ ᱨᱮ ᱮᱴᱠᱮᱴᱚᱬᱮ ᱥᱤᱨᱡᱟᱹᱣ ᱮᱫᱟ᱾ ᱱᱚᱣᱟ ᱟᱱᱥᱮᱯᱷ ᱯᱷᱩᱰ ᱠᱷᱟᱹᱛᱤᱨ ᱧᱮᱞ ᱧᱟᱢ ᱟᱠᱟᱱᱟ ᱢᱚᱦᱟᱢᱟᱨᱤ, ᱠᱷᱟᱥ ᱠᱟᱭᱛᱮ ᱜᱤᱫᱽᱨᱟᱹ, ᱦᱟᱲᱟᱢ ᱵᱩᱰᱷᱤ ᱟᱨ ᱵᱮᱢᱟᱨ ᱧᱟᱢ ᱟᱠᱟᱫᱮ ᱦᱚᱲᱟᱜ ᱦᱚᱲᱢᱚ ᱨᱮ ᱵᱟᱹᱲᱛᱤ ᱚᱨᱥᱚᱝ ᱯᱟᱲᱟᱜ ᱠᱟᱱᱟ᱾ ᱰᱟᱭᱨᱤᱭᱟ ᱠᱷᱚᱱ ᱮᱦᱚᱵ ᱠᱟᱛᱮ ᱠᱮᱱᱥᱟᱨ ᱫᱷᱟᱹᱨᱤᱡ ᱵᱚᱛᱚᱨᱟᱱ ᱵᱮᱢᱟᱨ ᱧᱟᱧᱟᱢᱟ᱾ ᱵᱟᱰᱟᱭ ᱟᱠᱟᱱᱟ, 200 ᱠᱷᱚᱱ ᱦᱚᱸ ᱵᱟᱹᱲᱛᱤ ᱟᱡᱟᱨ ᱱᱚᱣᱟ ᱡᱚᱢᱟᱜ ᱫᱩᱨᱤᱵᱽ ᱠᱷᱚᱱ ᱦᱩᱭᱩᱜᱼᱟ᱾ ᱟᱹᱰᱤ ᱟᱭᱢᱟ ᱫᱤᱱ ᱠᱷᱚᱱ ᱜᱮ ᱥᱚᱨᱠᱟᱨ ᱯᱟᱦᱴᱟ ᱠᱷᱚᱱ ᱯᱷᱩᱰ ᱥᱮᱯᱴᱤ ᱵᱟᱨᱮᱛᱮ ᱥᱟᱱᱟᱢ ᱦᱚᱲ ᱠᱚᱴᱷᱮᱱ ᱥᱟᱸᱫᱮᱥ ᱥᱮᱴᱮᱨ ᱞᱟᱹᱜᱤᱫ ᱟᱭᱢᱟ ᱠᱟᱹᱢᱤᱦᱚᱨᱟ ᱦᱟᱛᱟᱣ ᱟᱠᱟᱱᱟ᱾ ᱚᱱᱠᱟᱜᱮ ᱵᱤᱥᱥᱚ ᱫᱚᱨᱵᱟᱨ ᱨᱮᱦᱚᱸ, ᱢᱮᱱᱫᱚ ᱣᱟᱨᱞᱰ ᱦᱮᱞᱛᱷ ᱚᱨᱜᱟᱱᱟᱭᱡᱮᱥᱚᱱ R food and agriculture organisation ᱠᱚᱣᱟᱜ ᱢᱮᱫ ᱞᱩᱛᱩᱨ ᱨᱮᱦᱚᱸ ᱵᱟᱡᱟᱣᱟᱫ ᱠᱚᱣᱟ ᱱᱚᱝᱠᱟᱱ ᱢᱚᱦᱟᱢᱟᱨᱤ᱾ ᱦᱩ ᱟᱜ ᱨᱤᱯᱳᱨᱴ ᱞᱮᱠᱟᱛᱮ, ᱵᱤᱥᱥᱚ ᱨᱮ 10 ᱡᱚᱱᱟ ᱦᱚᱲ ᱠᱚ ᱢᱩᱫᱽᱨᱮ ᱢᱤᱫ ᱡᱚᱱᱟ ᱵᱤᱥᱟᱱ ᱥᱮ ᱵᱟᱹᱲᱤᱡ ᱟᱱ ᱡᱚᱢᱟᱜ ᱫᱩᱨᱤᱵᱽ ᱡᱚᱢ ᱠᱟᱛᱮ ᱟᱡᱟᱨ ᱨᱮᱠᱚ ᱯᱟᱲᱟᱜ ᱠᱟᱱᱟ᱾ ᱢᱮᱱᱫᱚ ᱢᱤᱫ ᱥᱮᱨᱢᱟ ᱨᱮ 60 ᱠᱟᱨᱳᱲ ᱠᱷᱚᱱ ᱦᱚᱸ ᱡᱟᱹᱥᱛᱤ ᱦᱚᱲ ᱱᱚᱣᱟ ᱡᱚᱢᱟᱜ ᱫᱩᱨᱤᱵᱽ ᱠᱷᱚᱱ ᱟᱡᱟᱨ ᱧᱟᱢᱮᱫ ᱠᱚᱣᱟ᱾ ᱟᱨ ᱚᱱᱠᱟ ᱜᱮ ᱥᱮᱨᱢᱟ ᱨᱮ 4,220,000 ᱜᱟᱱ ᱢᱟᱹᱱᱢᱤ ᱠᱚ ᱜᱩᱡᱩᱜ ᱠᱟᱱᱟ᱾ ᱟᱨᱦᱚᱸ ᱚᱱᱠᱟ ᱜᱮ ᱠᱟᱹᱣᱰᱤ ᱟᱹᱨᱤ ᱪᱮᱛᱟᱱ ᱟᱹᱰᱤ ᱠᱚᱰᱨᱟ ᱚᱨᱥᱚᱝ ᱯᱟᱲᱟᱜ ᱠᱟᱱᱟ᱾ ᱡᱚᱢᱟᱜ ᱟᱹᱭᱩᱨ ᱛᱮ ᱟᱡᱟᱨ ᱵᱮᱢᱟᱨ ᱠᱷᱟᱹᱛᱤᱨ ᱠᱟᱹᱣᱰᱤ ᱨᱮᱭᱟᱜ ᱦᱟᱹᱱ ᱤᱫᱤ ᱠᱟᱛᱮ 2019 ᱥᱟᱞ ᱨᱮ ᱵᱤᱥᱥᱚ ᱵᱮᱝᱠ ᱟᱜ ᱨᱤᱯᱳᱨᱴ ᱞᱮᱠᱟᱛᱮ ᱞᱟᱹᱭ ᱞᱮᱠᱷᱟᱱ, ᱡᱚᱢᱟᱜ ᱫᱩᱨᱤᱵᱽ ᱠᱚ ᱟᱹᱭᱩᱨ ᱛᱮ ᱟᱡᱟᱨ ᱠᱷᱚᱱ ᱛᱤᱠᱤᱪᱪᱷᱟᱹ ᱞᱟᱹᱜᱤᱫ ᱥᱮᱨᱢᱟ ᱨᱮ ᱠᱷᱚᱨᱪᱟᱜ ᱠᱟᱱᱟ 15 ᱵᱤᱞᱤᱭᱚᱱ ᱢᱟᱨᱠᱤᱱ ᱰᱚᱞᱟᱨ᱾ ᱟᱡᱟᱨ ᱵᱮᱢᱟᱨ ᱫᱤᱥᱚᱢ ᱩᱛᱱᱟᱹᱣ ᱨᱮ ᱟᱹᱰᱤ ᱢᱟᱨᱟᱝ ᱡᱟᱸᱜᱮ ᱫᱟᱨᱟᱢᱮ ᱥᱤᱨᱡᱟᱹᱣᱟ᱾ ᱚᱱᱟᱛᱮ ᱵᱤᱥᱥᱚ ᱨᱮᱱ ᱥᱟᱱᱟᱢ ᱢᱟᱹᱱᱢᱤ ᱠᱚ ᱪᱮᱸᱜᱷᱟᱣ ᱟᱨ ᱥᱚᱱᱛᱚᱨ ᱠᱚ ᱞᱟᱹᱜᱤᱫ ᱯᱨᱚᱛᱛᱮᱠ ᱥᱮᱨᱢᱟ ᱨᱮᱭᱟᱜ ᱛᱮᱦᱮᱧ ᱞᱮᱠᱟᱱ ᱢᱟᱦᱟ, ᱢᱮᱱᱫᱚ 7 ᱡᱩᱱ, ᱣᱟᱨᱞᱰ ᱯᱷᱩᱰ ᱥᱮᱯᱷᱴᱤ ᱰᱮ ᱟᱨ ᱵᱟᱝ ᱥᱟᱱᱛᱟᱲᱤ ᱛᱮ ᱢᱮᱱ ᱞᱮᱠᱷᱟᱱ ᱡᱚᱢᱟᱜ ᱫᱩᱨᱤᱵᱽ ᱨᱩᱠᱷᱤᱭᱟᱹ ᱢᱟᱦᱟ ᱢᱮᱱᱛᱮ ᱯᱟᱞᱟᱜ ᱠᱟᱱᱟ᱾ ᱡᱟᱹᱛᱤ ᱥᱚᱝᱜᱷᱚ ᱨᱮᱱ ᱥᱟᱫᱷᱟᱨᱚᱱ ᱯᱚᱨᱤᱥᱚᱫᱽ 2018 ᱥᱟᱞ ᱨᱮᱭᱟᱜ 7 ᱡᱩᱱ ᱢᱟᱦᱟ ᱫᱚ ᱣᱟᱨᱞᱰ ᱯᱷᱩᱰ ᱥᱮᱯᱷᱴᱤ ᱰᱮ ᱢᱮᱱᱛᱮᱭ ᱪᱷᱟᱹᱴᱭᱟᱹᱨ ᱞᱟᱜᱼᱟ᱾ ᱤᱱᱟᱹ ᱛᱟᱭᱚᱢ ᱚᱱᱟ ᱫᱚᱥᱟᱨ ᱥᱮᱨᱢᱟ, ᱢᱮᱱᱫᱚ 2019 ᱥᱟᱞ ᱨᱮᱫᱚ ᱥᱮᱨᱣᱟ, ᱟᱹᱨᱤ ᱟᱨ ᱡᱟᱸᱠ ᱡᱚᱢᱚᱠ ᱛᱟᱞᱟ ᱛᱮᱠᱚ ᱯᱟᱞᱟᱣ ᱞᱮᱫᱼᱟ᱾ ᱤᱱᱟᱹ ᱛᱟᱭᱚᱢ ᱥᱮᱨᱢᱟ ᱠᱤ ᱥᱮᱨᱢᱟ ᱥᱟᱱᱟᱢ ᱫᱤᱥᱚᱢ ᱨᱮᱱ ᱦᱚᱲ 7 ᱡᱩᱱ ᱫᱚ ᱣᱟᱨᱞᱰ ᱯᱷᱩᱰ ᱥᱮᱯᱷᱴᱤ ᱰᱮ ᱢᱮᱱᱛᱮ ᱠᱚ ᱢᱟᱱᱟᱣ ᱮᱫᱟ᱾ ᱱᱚᱣᱟ ᱢᱟᱦᱟ ᱨᱮᱭᱟᱜ ᱟᱥᱚᱞ ᱡᱚᱥ ᱫᱚ ᱦᱩᱭᱩᱜ ᱠᱟᱱᱟ ᱯᱷᱩᱰ ᱥᱮᱯᱷᱴᱤ ᱞᱟᱹᱜᱤᱫ ᱪᱮᱛᱟᱣᱱᱟ, ᱦᱚᱲᱢᱚ ᱥᱟᱶᱟᱨ ᱨᱩᱠᱷᱤᱭᱟᱹ, ᱥᱚᱱᱛᱚᱨ, ᱱᱟᱯᱟᱭ ᱦᱚᱨᱟᱛᱮ ᱪᱟᱥ ᱠᱟᱹᱢᱤ ᱟᱨ ᱠᱟᱹᱣᱰᱤ ᱟᱹᱨᱤᱛᱮ ᱩᱛᱱᱟᱹᱣ ᱟᱨ ᱡᱚᱢᱟᱜ ᱟᱹᱭᱩᱨ ᱛᱮ ᱟᱡᱟᱨ ᱠᱚ ᱴᱮᱠᱟᱣ ᱫᱟᱨᱟᱢ᱾ ᱱᱚᱝᱠᱟᱱ ᱠᱟᱹᱢᱤ ᱦᱚᱨᱟ ᱥᱟᱯᱲᱟᱣ ᱨᱮ ᱢᱚᱱᱮ ᱜᱟᱹᱫᱷᱤᱭᱟᱹᱣ ᱟᱨ ᱠᱟᱹᱢᱤ ᱠᱚ ᱡᱚᱦᱟᱣ ᱨᱮ ᱩᱫᱽᱜᱟᱹᱣ ᱮᱢᱚᱜ᱾ ᱥᱚᱨᱠᱟᱨ ᱠᱷᱚᱱ ᱮᱦᱚᱵ ᱠᱟᱛᱮ ᱡᱚᱢᱟᱜ ᱫᱩᱨᱤᱵᱽ ᱵᱮᱵᱮᱱᱟᱣ ᱠᱚ, ᱵᱮᱵᱽᱥᱟ ᱵᱟᱹᱱᱤᱡᱟᱱ ᱦᱚᱲ ᱠᱚ ᱥᱟᱶᱛᱮ ᱡᱚᱜ ᱡᱚᱢᱤᱡ ᱦᱚᱲ ᱠᱚᱣᱟᱜ ᱜᱟᱛᱮ ᱜᱟᱯᱟᱛᱮ ᱯᱷᱩᱰ ᱥᱮᱯᱷᱴᱤ ᱵᱟᱠᱷᱨᱟ ᱠᱮᱴᱮᱡ ᱠᱩᱨᱩᱢᱩᱴᱩ ᱦᱟᱛᱟᱣ ᱞᱮᱠᱷᱟᱡ ᱟᱡᱟᱨ ᱫᱩᱜ ᱫᱟᱨᱟᱢ ᱨᱮ ᱥᱚᱞᱦᱮ ᱦᱩᱭ ᱫᱟᱲᱮᱭᱟᱜᱼᱟ᱾ ᱢᱮᱱᱠᱷᱟᱱ ᱩᱱᱠᱩ ᱠᱚᱣᱟᱜ ᱱᱟᱥᱮ ᱚᱱᱦᱮᱲᱟ ᱛᱮ ᱟᱹᱰᱤ ᱢᱟᱨᱟᱝ ᱚᱜᱷᱚᱴᱚᱱ ᱥᱟᱢᱟᱝ ᱥᱚᱫᱚᱨᱚᱜ ᱜᱮᱭᱟ᱾ ᱯᱚᱪᱷᱤᱢ ᱵᱟᱝᱞᱟ ᱯᱚᱱᱚᱛ ᱨᱮᱭᱟᱜ ᱩᱛᱛᱚᱨ 24 ᱯᱚᱨᱜᱚᱱᱟ ᱡᱮᱞᱟ ᱨᱮ ᱢᱮᱱᱟᱜ ᱦᱟᱲᱣᱟᱨ ᱟᱛᱳ ᱨᱮ ᱡᱚᱢᱟᱜ ᱫᱩᱨᱤᱵᱽ ᱵᱤᱥᱟᱹᱣ ᱞᱮᱱᱛᱮ 80 ᱡᱚᱱᱟ ᱦᱚᱲ ᱠᱚ ᱠᱟᱹᱦᱤᱞ ᱞᱮᱱᱟ᱾ ᱚᱱᱠᱟᱜᱮ ᱱᱚᱣᱟ ᱵᱷᱟᱨᱚᱛ ᱫᱤᱥᱚᱢ ᱨᱮᱭᱟᱜ ᱥᱟᱸᱜᱮ ᱯᱚᱱᱚᱛ ᱨᱮᱜᱮ ᱱᱚᱝᱠᱟᱱ ᱜᱷᱚᱴᱚᱱ ᱠᱚ ᱧᱮᱞ ᱧᱟᱢᱚᱜ ᱜᱮᱭᱟ᱾ ᱢᱟᱭᱠᱨᱳ ᱚᱨᱜᱟᱱᱤᱡᱚᱢ ᱥᱮ ᱚᱱᱩᱡᱤᱵᱽ ᱡᱚᱢᱟᱜ ᱫᱩᱨᱤᱵᱽ ᱨᱮᱠᱚ ᱩᱪᱟᱹᱲᱚᱜᱼᱟ ᱟᱨ ᱡᱚᱢᱟᱜ ᱠᱚ ᱵᱟᱹᱲᱤᱡᱟ᱾ ᱱᱩᱠᱩ ᱫᱚ ᱟᱹᱰᱤ ᱛᱮᱫ ᱠᱚ ᱦᱩᱰᱤᱧᱟ, ᱠᱷᱟᱹᱞᱤ ᱢᱮᱫ ᱛᱮᱫᱚ ᱚᱦᱚᱜᱮᱢ ᱧᱮᱞ ᱧᱟᱢ ᱠᱮᱠᱚᱣᱟ᱾ ᱱᱩᱠᱩ ᱫᱚ ᱢᱟᱭᱠᱨᱳᱥᱠᱳᱯ ᱫᱟᱨᱟᱭ ᱛᱮᱠᱚ ᱧᱮᱞ ᱧᱟᱢᱚᱜᱼᱟ᱾ ᱢᱟᱭᱠᱨᱳ ᱚᱨᱜᱟᱱᱤᱡᱚᱢ ᱫᱚ ᱯᱮ ᱞᱮᱠᱟᱱ ᱢᱮᱱᱟᱜ ᱟᱠᱟᱫ ᱠᱚᱣᱟ, ᱡᱮᱞᱮᱠᱟ good micro organism, bad micro organism, dangerous micro organism. Good micro organism, ᱡᱟᱦᱟᱱ ᱢᱟᱭᱠᱨᱳ ᱚᱨᱜᱟᱱᱤᱡᱚᱢ ᱦᱚᱲ ᱠᱚᱣᱟᱜ ᱦᱚᱲᱢᱚ ᱥᱟᱶᱟᱨ ᱵᱮᱥ ᱟᱨ ᱠᱚ ᱩᱯᱠᱟᱹᱨᱟ, ᱚᱱᱠᱟᱱ ᱠᱚᱜᱮ ᱜᱩᱰ ᱢᱟᱭᱠᱨᱳ ᱚᱨᱜᱟᱱᱤᱡᱚᱢ ᱵᱚ ᱞᱟᱹᱭ ᱠᱚᱣᱟ᱾ ᱡᱟᱦᱟᱸ ᱞᱮᱠᱟ ᱞᱮᱠᱴᱳᱵᱮᱥᱤᱞᱟᱥ ᱵᱮᱠᱴᱮᱨᱤᱭᱟ ᱨᱩᱴᱤ ᱛᱮᱭᱟᱨ ᱨᱮ, ᱥᱮᱠᱟᱨᱳᱢᱟᱭᱥᱤᱥ ᱥᱮᱨᱤᱵᱷᱮᱥᱤᱭᱟ, ᱚᱱᱠᱟᱜᱮ ᱯᱤᱱᱤᱥᱤᱞᱤᱭᱟᱢ ᱨᱟᱱ ᱵᱮᱱᱟᱣ ᱨᱮ ᱵᱮᱵᱷᱟᱨᱚᱜᱼᱟ᱾ ᱵᱩᱜᱤᱭᱟᱱ ᱢᱟᱭᱠᱨᱳ ᱚᱨᱜᱟᱱᱤᱡᱚᱢ ᱠᱚᱫᱚ ᱟᱵᱚᱣᱟᱜ ᱦᱚᱲᱢᱚ ᱨᱮ ᱜᱚᱲᱚ ᱠᱚ ᱮᱢᱟ᱾ Bad micro organism. Bad micro organism ᱥᱮ ᱵᱟᱹᱲᱤᱡ ᱚᱱᱩᱡᱤᱵᱽ ᱠᱚᱫᱚ ᱡᱚᱢᱟᱜ ᱥᱚ ᱥᱚᱸᱫᱷᱟᱲ, ᱨᱚᱝ, ᱥᱟᱫ, ᱥᱟᱱᱟᱢ ᱞᱮᱠᱟᱱᱟᱜ ᱜᱮᱠᱚ ᱟᱹᱨᱩ ᱯᱷᱮᱨᱟᱣᱟ᱾ ᱚᱱᱠᱟᱱ ᱡᱚᱢᱟᱜ ᱡᱚᱢ ᱞᱮᱠᱷᱟᱱ ᱦᱚᱲᱢᱚ ᱵᱟᱹᱲᱤᱡᱚᱜᱼᱟ᱾ ᱱᱩᱠᱩ ᱵᱮᱰ ᱢᱟᱭᱠᱨᱳ ᱚᱨᱜᱟᱱᱤᱡᱚᱢ ᱠᱚᱫᱚ ᱠᱚ ᱦᱩᱭᱩᱜ ᱠᱟᱱᱟ ᱵᱮᱠᱴᱮᱨᱤᱭᱟ, ᱵᱷᱟᱭᱨᱟᱥ, ᱯᱷᱟᱝᱜᱟ, ᱯᱨᱳᱴᱳᱡᱳᱣᱟ ᱮᱢᱟᱱ ᱮᱢᱟᱱ ᱠᱚ᱾ ᱰᱮᱧᱡᱟᱨᱟᱥ ᱢᱟᱭᱠᱨᱳ ᱚᱨᱜᱟᱱᱤᱡᱚᱢ᱾ ᱱᱩᱠᱩ ᱫᱚ ᱡᱚᱢᱟᱜ ᱨᱮᱭᱟᱜ ᱨᱚᱝ, ᱥᱟᱫ, ᱥᱚ ᱥᱚᱸᱫᱷᱟᱲ ᱵᱟᱝ ᱠᱚ ᱟᱹᱨᱩ ᱯᱷᱮᱨᱟᱣᱟ, ᱵᱟᱹᱲᱤᱡ ᱟᱠᱟᱱᱟ ᱢᱮᱱᱛᱮ ᱵᱟᱝ ᱴᱷᱤᱠᱟᱹᱜᱼᱟ᱾ ᱚᱱᱠᱟᱱ ᱡᱚᱢᱟᱜ ᱡᱚᱢ ᱞᱮᱠᱷᱟᱱ ᱦᱚᱲᱢᱚ ᱨᱮ ᱟᱹᱰᱤ ᱵᱚᱛᱚᱨᱟᱱ ᱟᱡᱟᱨᱮ ᱥᱤᱨᱡᱟᱹᱣᱟ᱾ ᱥᱟᱞᱢᱳᱱᱮᱞᱞᱟ, ᱮᱥᱪᱮᱨᱤᱪᱤᱭᱟ ᱠᱳᱞᱟᱭ, ᱠᱮᱢᱯᱟᱭᱞᱳᱵᱮᱠᱴᱚᱨ, ᱞᱤᱥᱴᱮᱨᱤᱭᱟ, ᱵᱷᱤᱵᱨᱤᱭᱳ ᱠᱚᱞᱮᱨᱟ, ᱱᱚᱝᱠᱟᱱ ᱵᱮᱠᱴᱮᱨᱤᱭᱟ ᱠᱚᱫᱚ ᱡᱚᱢᱟᱜ ᱠᱚᱨᱮ ᱠᱚ ᱡᱟᱯᱟᱜᱚᱜ ᱠᱟᱱᱟ᱾ ᱤᱱᱟᱹ ᱛᱟᱭᱚᱢ ᱦᱚᱲᱢᱚ ᱨᱮᱠᱚ ᱩᱪᱟᱹᱲᱚᱜ ᱠᱟᱱᱟ᱾ ᱱᱚᱝᱠᱟᱱ ᱵᱮᱠᱴᱮᱨᱤᱭᱟ ᱠᱚᱫᱚ ᱥᱤᱢ, ᱜᱮᱰᱮ, ᱦᱟᱹᱠᱩ, ᱵᱮᱞᱮ, ᱛᱚᱣᱟ, ᱩᱛᱩ, ᱟᱱᱟᱡᱽ ᱯᱟᱹᱛᱤ, ᱟᱲᱟᱜ ᱥᱟᱠᱟᱢ ᱮᱢᱟᱱ ᱠᱚᱨᱮ ᱠᱚ ᱛᱟᱦᱮᱱᱟ᱾ ᱟᱨᱦᱚᱸ ᱚᱱᱠᱟᱜᱮ ᱡᱤᱵᱟᱱᱩ ᱠᱚ ᱞᱮᱠᱟᱜᱮ ᱟᱹᱰᱤ ᱵᱚᱛᱚᱨᱟᱱᱟᱜ ᱪᱟᱥ ᱠᱟᱹᱢᱤ ᱨᱮ ᱵᱮᱵᱷᱟᱨᱚᱜ ᱠᱟᱱᱟ ᱱᱟᱱᱟ ᱦᱩᱱᱟᱹᱨ ᱨᱟᱥᱟᱭᱚᱱᱤᱠ ᱥᱟᱨ, ᱛᱮᱡᱚ ᱜᱚᱡ ᱨᱟᱱ, ᱠᱮᱢᱤᱠᱮᱞ ᱮᱢᱟᱱ ᱮᱢᱟᱱ ᱠᱚ᱾ ᱚᱱᱟ ᱟᱱᱟᱡᱽ ᱯᱟᱹᱛᱤ, ᱡᱚ ᱵᱮᱞᱮ, ᱟᱲᱟᱜ ᱥᱟᱠᱟᱢ ᱛᱟᱞᱟᱛᱮ ᱟᱵᱚᱱᱟᱜ ᱦᱚᱲᱢᱚ ᱨᱮ ᱟᱹᱰᱤ ᱵᱟᱹᱲᱤᱡ ᱚᱨᱥᱚᱝ ᱯᱟᱲᱟᱜ ᱠᱟᱱᱟ᱾ ᱟᱲᱟᱜ ᱥᱟᱠᱟᱢ, ᱡᱚ ᱵᱮᱞᱮ ᱱᱟᱯᱟᱭ ᱫᱚᱦᱚ, ᱞᱚᱜᱚᱱ ᱦᱟᱨᱟᱜ, ᱧᱮᱞ ᱡᱚᱝ ᱛᱮ ᱱᱟᱯᱟᱭ, ᱩᱥᱟᱹᱨᱟ ᱟᱹᱠᱷᱨᱤᱧᱚᱜ ᱟᱨ ᱞᱟᱵᱷ ᱧᱟᱢᱚᱜ ᱟᱸᱥᱛᱮ ᱵᱮᱵᱽᱥᱟ ᱵᱟᱹᱱᱤᱡᱟᱱ ᱦᱚᱲ ᱥᱟᱶᱛᱮ ᱪᱟᱹᱥᱤ ᱠᱚ ᱟᱹᱛᱷᱟᱹᱣᱲᱤ ᱨᱟᱥᱟᱭᱚᱱᱤᱠ ᱥᱟᱨ, ᱛᱮᱡᱚ ᱜᱚᱡ ᱨᱟᱱ ᱟᱨ ᱠᱮᱢᱤᱠᱮᱞ ᱠᱚ ᱵᱮᱵᱷᱟᱨ ᱮᱫᱟ᱾ ᱵᱮᱨᱮᱞ ᱡᱚ ᱠᱚ ᱩᱥᱟᱹᱨᱟ ᱵᱮᱞᱮᱭ ᱞᱟᱹᱜᱤᱫ ᱠᱮᱞᱥᱤᱭᱟᱢ ᱠᱟᱨᱵᱟᱭᱤᱰ, ᱰᱟᱭᱯᱷᱤᱱᱟᱭᱤᱞ ᱮᱢᱟᱭᱤᱱ ᱮᱢᱟᱱ ᱠᱚ, ᱟᱨᱦᱚᱸ ᱡᱚ ᱠᱚ ᱢᱟᱨᱟᱝ ᱦᱚᱪᱚᱭ ᱞᱟᱹᱜᱤᱫ ᱚᱠᱥᱤᱴᱳᱥᱤᱱ, ᱥᱮᱠᱟᱨᱤᱱ ᱠᱮᱢᱤᱠᱮᱞ ᱧᱩᱛᱩᱢᱟᱱ ᱦᱚᱨᱢᱚᱱ ᱠᱚ ᱤᱱᱡᱮᱠᱥᱮᱱᱟᱜ ᱠᱟᱱᱟ᱾ ᱱᱤᱛ ᱫᱚᱵᱚ ᱵᱟᱰᱟᱭ ᱞᱮᱜᱮ ᱚᱱᱩᱡᱤᱵᱽ ᱥᱮ ᱢᱟᱭᱠᱨᱳ ᱚᱨᱜᱟᱱᱤᱡᱚᱢ ᱪᱮᱫ ᱞᱮᱠᱟ ᱨᱮᱠᱚ ᱩᱪᱟᱹᱲᱚᱜ᱾ ᱢᱟᱭᱠᱨᱳ ᱚᱨᱜᱟᱱᱤᱡᱚᱢ ᱠᱚᱫᱚ ᱠᱚ ᱩᱪᱟᱹᱲᱚᱜᱼᱟ ᱟᱵᱚᱱᱟᱜ ᱛᱤ ᱫᱟᱨᱟᱭ ᱛᱮ᱾ ᱱᱚᱣᱟ ᱛᱤ ᱛᱮᱜᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱨᱮᱠᱚ ᱩᱪᱟᱹᱲᱚᱜᱼᱟ᱾ ᱡᱮᱞᱮᱠᱟ, ᱵᱷᱟᱭᱨᱟᱥ ᱛᱮ ᱥᱤᱵᱚᱲ ᱦᱚᱪᱚ ᱟᱠᱟᱱ ᱴᱷᱮᱱ ᱠᱷᱚᱱ ᱱᱟᱯᱟᱭ ᱦᱚᱲ ᱴᱷᱮᱱ ᱩᱪᱟᱹᱲᱚᱜᱼᱟ᱾ ᱱᱚᱝᱠᱟ ᱜᱮ ᱯᱟᱥᱱᱟᱜᱼᱟ ᱦᱮᱯᱟᱴᱟᱭᱴᱤᱥ ᱮ᱾ ᱡᱚᱢᱟᱜ ᱫᱩᱨᱤᱵᱽ ᱵᱮᱵᱮᱱᱟᱣ ᱠᱚᱣᱟᱜ ᱯᱷᱟᱨᱪᱟ ᱯᱷᱟᱹᱨᱪᱤ ᱚᱵᱷᱟᱵᱽ, ᱡᱚᱢᱟᱜ ᱠᱚ ᱵᱤᱱᱟᱹ ᱦᱟᱹᱨᱩᱵ ᱛᱮ ᱫᱚᱦᱚ ᱠᱟᱜ, ᱡᱟᱦᱟᱸ ᱫᱚ ᱨᱚ ᱠᱚ ᱡᱚᱢᱟᱜ ᱫᱩᱨᱤᱵᱽ ᱪᱮᱛᱟᱱ ᱟᱵᱟᱜ ᱠᱷᱟᱱ ᱡᱤᱵᱟᱱᱩ ᱠᱚ ᱩᱪᱟᱹᱲᱚᱜᱼᱟ ᱟᱨ ᱠᱚ ᱵᱟᱹᱰ ᱵᱚᱨᱠᱮᱛᱚᱜᱼᱟ᱾ 6 ᱴᱟᱲᱟᱝ ᱛᱮ 16 ᱢᱤᱞᱤᱭᱚᱱ ᱵᱮᱠᱴᱮᱨᱤᱭᱟ ᱠᱚ ᱛᱮᱭᱟᱨᱚᱜᱼᱟ᱾ ᱟᱨᱦᱚᱸ ᱦᱟᱥᱟ ᱨᱮ ᱢᱮᱥᱟ ᱠᱟᱛᱮ ᱟᱱᱟᱡᱽ ᱯᱟᱹᱛᱤ, ᱡᱚ ᱵᱤᱞᱤ ᱠᱚᱨᱮ ᱠᱚ ᱵᱚᱞᱚᱱᱟ᱾ ᱚᱱᱠᱟᱱ ᱵᱟᱹᱲᱤᱡ ᱡᱚᱢᱟᱜ ᱠᱚ ᱡᱚᱢ ᱞᱮᱠᱷᱟᱡ ᱦᱚᱲᱢᱚ ᱨᱮ ᱟᱹᱰᱤ ᱫᱤᱱ ᱫᱷᱩᱨᱤᱭᱟᱹ ᱛᱟᱦᱮᱱ ᱟᱡᱟᱨ ᱵᱤᱢᱟᱨ ᱠᱚ ᱦᱩᱭᱩᱜᱼᱟ, ᱡᱮᱞᱮᱠᱟ ᱠᱮᱱᱥᱟᱨ, ᱵᱟᱛ, ᱟᱢᱟᱥᱟ, ᱡᱚᱠᱠᱷᱟ ᱟᱨᱦᱚᱸ ᱮᱢᱟᱱ ᱮᱢᱟᱱ᱾ ᱟᱨ ᱱᱤᱛ ᱫᱚᱵᱚ ᱵᱟᱰᱟᱭ ᱞᱮᱜᱮ ᱪᱤᱠᱟᱹᱛᱮ ᱟᱵᱚᱱᱟᱜ ᱡᱚᱢᱟᱜ ᱧᱩᱣᱟᱜ ᱠᱚ ᱥᱮᱯ ᱥᱮ ᱱᱟᱯᱟᱭ ᱵᱚ ᱫᱚᱦᱚᱭᱟ᱾ ᱢᱟᱭᱠᱨᱳ ᱚᱨᱜᱟᱱᱤᱡᱚᱢ ᱠᱚᱫᱚ ᱛᱤ ᱫᱟᱨᱟᱭ ᱛᱮᱠᱚ ᱯᱟᱥᱱᱟᱜᱼᱟ᱾ ᱚᱱᱟᱛᱮ ᱥᱮᱱᱤᱴᱟᱭᱡᱟᱨ, ᱰᱮᱴᱚᱞ, ᱥᱟᱵᱚᱱ ᱫᱟᱜ ᱛᱮ ᱛᱤ ᱠᱚ ᱵᱷᱟᱜᱮ ᱞᱮᱠᱟ ᱟᱹᱨᱩᱵ ᱯᱷᱟᱨᱪᱟ ᱯᱷᱟᱹᱨᱪᱤ ᱫᱚᱦᱚᱭ ᱞᱟᱹᱠᱛᱤ᱾ ᱴᱚᱭᱞᱮᱴ ᱵᱮᱵᱚᱦᱟᱨ ᱛᱟᱭᱚᱢ ᱛᱤ ᱵᱷᱟᱜᱮ ᱞᱮᱠᱟ ᱥᱟᱵᱚᱱ ᱫᱟᱜ ᱛᱮ ᱟᱹᱨᱩᱵ ᱯᱷᱟᱨᱪᱟ ᱦᱩᱭᱩᱜᱼᱟ᱾ ᱟᱲᱟᱜ ᱥᱟᱠᱟᱢ, ᱟᱱᱟᱡᱽ ᱯᱟᱹᱛᱤ ᱜᱮᱫ ᱢᱟᱲᱟᱝ ᱵᱮᱠᱤᱝ ᱥᱳᱰᱟ ᱫᱟᱜ ᱨᱮ ᱟᱨ ᱵᱟᱝᱠᱷᱟᱱ ᱵᱩᱞᱩᱝ ᱫᱟᱜ ᱨᱮ ᱟᱱᱟᱡᱽ ᱯᱟᱹᱛᱤ, ᱡᱚ ᱵᱤᱞᱤ ᱠᱚ 15 ᱴᱤᱲᱤᱡ ᱜᱟᱱ ᱡᱚᱵᱮ ᱠᱟᱜ ᱦᱩᱭᱩᱜᱼᱟ᱾ ᱤᱱᱟᱹ ᱛᱟᱭᱚᱢ ᱥᱟᱯᱷᱟ ᱫᱟᱜ ᱛᱮ ᱟᱨᱦᱚᱸ ᱟᱹᱨᱩᱵ ᱯᱷᱟᱨᱪᱟ ᱞᱮᱠᱷᱟᱱ ᱟᱱᱟᱡᱽ ᱟᱨ ᱵᱟᱝ ᱡᱚ ᱵᱤᱞᱤ ᱨᱮ ᱞᱟᱴᱷᱟ ᱛᱟᱦᱮᱱ ᱨᱟᱥᱟᱭᱚᱱᱤᱠ ᱠᱮᱢᱤᱠᱮᱞ ᱮᱢᱟᱱ ᱛᱮᱭᱟᱜ ᱠᱚ ᱠᱚᱢᱚᱜᱼᱟ᱾ ᱛᱷᱟᱹᱨᱤ ᱵᱟᱹᱴᱤ ᱥᱟᱶᱛᱮ ᱜᱷᱟᱥᱟᱣ ᱞᱩᱸᱰᱟᱹ ᱠᱚᱨᱮ ᱦᱚᱸ ᱟᱹᱛᱷᱟᱹᱱ ᱢᱟᱭᱠᱨᱳ ᱚᱨᱜᱟᱱᱤᱡᱚᱢ ᱠᱚ ᱛᱟᱦᱮᱱᱟ᱾ ᱚᱱᱟᱛᱮ ᱚᱱᱟ ᱠᱚᱦᱚᱸ ᱯᱷᱟᱨᱪᱟ ᱯᱷᱟᱹᱨᱪᱤ ᱫᱚᱦᱚ ᱠᱟᱜ ᱞᱟᱹᱠᱛᱤ᱾ ᱵᱷᱟᱜᱮ ᱞᱮᱠᱟ ᱤᱥᱤᱱ ᱵᱟᱥᱟᱝ ᱛᱮ ᱟᱹᱰᱤᱜᱟᱱ ᱡᱤᱵᱟᱱᱩ ᱠᱚ ᱜᱩᱡᱩᱜᱼᱟ᱾ ᱚᱱᱟᱛᱮ 70 ᱰᱤᱜᱽᱨᱤ ᱥᱮᱞᱥᱤᱭᱟᱥ ᱴᱮᱢᱯᱟᱨᱮᱪᱟᱨ ᱛᱮ ᱤᱥᱤᱱ ᱞᱟᱹᱠᱛᱤ᱾ ᱵᱮᱨᱮᱞ ᱡᱚᱢᱟᱜ ᱫᱩᱨᱤᱵᱽ ᱟᱨ ᱤᱥᱤᱱ ᱡᱚᱢᱟᱜ ᱫᱩᱨᱤᱵᱽ ᱠᱚ ᱥᱟᱺᱜᱤᱧ ᱥᱟᱺᱜᱤᱧ ᱫᱚᱦᱚ ᱥᱟᱶᱛᱮ ᱦᱟᱹᱨᱩᱵ ᱠᱟᱜ ᱞᱟᱹᱠᱛᱤ᱾ ᱡᱚᱢᱟᱜ ᱫᱩᱨᱤᱵᱽ ᱠᱚ ᱨᱮᱭᱟᱜ ᱜᱩᱱᱜᱚᱛᱚ ᱢᱟᱱ ᱵᱟᱹᱡᱟᱹᱭ ᱱᱤᱨᱟᱹᱭ ᱫᱚᱦᱚ ᱞᱟᱹᱜᱤᱫ ᱵᱷᱟᱨᱚᱛ ᱥᱚᱨᱠᱟᱨ ᱱᱮᱭᱟᱢ ᱟᱹᱨᱤ ᱠᱚᱭ ᱛᱚᱞ ᱨᱤᱦᱤᱴ ᱟᱠᱟᱫᱼᱟ᱾ ᱚᱱᱟ ᱫᱚ Food Safety and Standards Act 2006᱾ ᱱᱚᱣᱟ ᱨᱮᱭᱟᱜ ᱱᱮᱭᱟᱢ ᱟᱹᱨᱤ ᱛᱟᱞᱚᱢ ᱯᱟᱨᱚᱢ ᱞᱮᱠᱷᱟᱡ ᱠᱚᱰᱨᱟ ᱥᱟᱹᱥᱛᱤ ᱮᱢᱚᱜ ᱨᱮᱭᱟᱜ ᱵᱚᱱᱫᱮᱡ ᱢᱮᱱᱟᱜᱼᱟ᱾ ᱡᱮᱞᱮᱠᱟ, ᱡᱚᱢᱟᱜ ᱫᱩᱨᱤᱵᱽ ᱨᱩᱠᱷᱤᱭᱟᱹ ᱱᱮᱭᱟᱢ ᱟᱹᱨᱤ 59 ᱫᱷᱟᱨᱟ ᱞᱮᱠᱟᱛᱮ ᱵᱤᱱ ᱱᱤᱨᱟᱹᱭᱟᱱ ᱡᱚᱢᱟᱜ ᱫᱩᱨᱤᱵᱽ ᱵᱮᱵᱮᱱᱟᱣ, ᱦᱟᱯᱟᱴᱤᱧ, ᱟᱠᱷᱨᱤᱧ ᱟᱨ ᱵᱷᱮᱡᱟ ᱞᱮᱠᱷᱟᱱ 3 ᱪᱟᱸᱫᱚ ᱠᱷᱚᱱ ᱮᱦᱚᱵ ᱠᱟᱛᱮ ᱡᱤᱭᱚᱱ ᱛᱟᱦᱮᱱ ᱫᱷᱟᱹᱨᱤᱡ ᱡᱮᱦᱚᱞ ᱟᱨ 30,000 ᱠᱷᱚᱱ 10,000 ᱠᱟᱹᱣᱰᱤ ᱨᱮᱭᱟᱜ ᱰᱟᱲᱚᱢ ᱦᱩᱭ ᱫᱟᱲᱮᱭᱟᱜᱼᱟ᱾ ᱚᱱᱟᱛᱮ ᱱᱚᱣᱟ ᱠᱚ ᱠᱷᱚᱱ ᱮᱠᱟᱞ ᱥᱟᱦᱟᱨᱮ ᱛᱟᱦᱮᱱ ᱞᱟᱹᱠᱛᱤ᱾ ᱚᱱᱟᱛᱮ ᱢᱩᱪᱟᱹᱫ ᱨᱮᱧ ᱢᱮᱱᱟ, ᱫᱮᱞᱟ ᱥᱟᱱᱟᱢ ᱠᱚᱜᱮ ᱯᱷᱩᱰ ᱥᱮᱯᱴᱤ ᱤᱫᱤ ᱠᱟᱛᱮ ᱵᱚ ᱩᱭᱦᱟᱹᱨᱟ, ᱦᱚᱲᱢᱚ ᱥᱟᱶᱟᱨ ᱱᱟᱯᱟᱭ ᱵᱚ ᱫᱚᱦᱚᱭᱟ, ᱟᱡᱟᱨ ᱵᱚ ᱴᱮᱠᱟᱣ ᱫᱟᱨᱟᱢᱟ, ᱵᱤᱱ ᱟᱡᱟᱨ ᱥᱚᱢᱟᱡᱽ ᱛᱮᱭᱟᱨ ᱞᱟᱹᱜᱤᱫ ᱫᱮ ᱵᱚ ᱠᱩᱨᱩᱢᱩᱴᱩᱭᱟ᱾ ᱱᱤᱛᱟᱜ ᱯᱷᱩᱰ ᱥᱮᱯᱴᱤ ᱫᱚ ᱦᱩᱭᱩᱜᱼᱟ ᱱᱤᱛ ᱟᱨ ᱦᱟᱯᱮᱱ ᱫᱤᱱᱟᱜ ᱱᱟᱯᱟᱭ ᱟᱨ ᱵᱮᱥ ᱛᱟᱦᱮᱱ ᱨᱮᱭᱟᱜ ᱢᱤᱫ ᱫᱟᱢᱟᱱ ᱦᱚᱨᱟ᱾ ᱡᱩᱣᱟᱹᱱ ᱠᱚᱣᱟᱜ ᱟᱠᱷᱲᱟ ᱨᱮ ᱟᱸᱡᱚᱢ ᱠᱮᱫ ᱛᱟᱵᱚᱱᱟᱯᱮ ᱡᱚᱢᱟᱜ ᱥᱟᱧᱪᱟᱣ ᱫᱚᱦᱚ ᱵᱟᱵᱚᱛ ᱤᱧᱟᱹᱜ ᱦᱩᱫᱤᱥ, ᱞᱟᱹᱭ ᱠᱮᱫᱟᱭ ᱫᱟᱠᱷᱤᱱ ᱢᱟᱱᱰᱤ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱜᱟᱯᱟᱱᱟᱜ ᱟᱠᱷᱲᱟ ᱠᱟᱹᱢᱤ ᱦᱚᱨᱟ ᱵᱚᱱ ᱟᱸᱡᱚᱢ ᱜᱚᱫ ᱞᱮᱜᱮ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱴᱩᱦᱩᱞ ᱞᱟᱜᱽᱲᱮ ᱥᱮᱨᱮᱧ ᱥᱟᱶᱛᱮ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱠᱤᱱ ᱛᱟᱦᱮᱱᱟ ᱥᱤᱛᱟᱨᱟᱢ ᱵᱟᱥᱠᱮ ᱟᱨ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱯᱤᱨᱤᱞ ᱯᱤᱨᱤᱞ ᱤᱧ ᱫᱚᱧ ᱫᱮᱡ ᱟᱠᱟᱱᱟ ᱫᱟᱹᱣᱲᱟᱹ ᱪᱮᱛᱟᱱ, ᱤᱧ ᱫᱚᱧ ᱫᱮᱡ ᱟᱠᱟᱱᱟ ᱫᱟᱹᱣᱲᱟᱹ ᱪᱮᱛᱟᱱ᱾ ᱫᱟᱹᱣᱲᱟᱹ ᱪᱮᱛᱟᱱ ᱠᱷᱚᱱᱤᱧ ᱵᱮᱸᱜᱮᱫ ᱧᱟᱯᱟᱢᱮᱱᱟ, ᱥᱮᱫᱟᱭ ᱜᱟᱛᱮ ᱧᱟᱢ ᱮᱫᱟ ᱦᱤᱨᱤ᱾ ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱛᱤᱞᱟᱞ ᱦᱟᱸᱥᱫᱟ ᱟᱨ ᱯᱚᱫᱽᱫᱟᱵᱚᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾